ᱠᱷᱮᱨᱣᱟᱞ ᱵᱤᱨᱟᱹᱫᱟᱹᱞᱤ ᱦᱚᱲ ᱠᱚ ᱡᱟᱝ ᱵᱟᱦᱟ ᱠᱚ ᱵᱚᱦᱮᱞ ᱠᱮᱫᱟ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱩᱫᱽᱲᱟᱹ ᱵᱞᱚᱠ ᱟᱣᱛᱟ ᱨᱮ ᱢᱮᱱᱟᱜ ᱪᱩᱲᱟᱹᱢᱩᱱᱤ ᱛᱩᱯᱩᱱᱟᱹᱭ ᱜᱷᱟᱴ ᱨᱮ᱾ ᱛᱮᱦᱮᱧ ᱛᱩᱯᱩᱱᱟᱹᱭ ᱜᱷᱟᱴ ᱨᱮ ᱢᱟᱨᱟᱝ ᱵᱩᱨᱩ ᱴᱷᱮᱱ ᱠᱚ ᱛᱟᱵᱮᱨ ᱤᱠᱲᱩ ᱢᱮᱱᱛᱮ ᱛᱚᱣᱟ ᱛᱟᱵᱮᱱ ᱜᱩᱲ ᱪᱤᱱᱤ ᱛᱮᱠᱚ ᱯᱮᱨᱮᱡ ᱩᱢᱟᱹᱲ ᱠᱮᱫ ᱠᱚᱣᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱡᱚᱦᱟᱨ᱾ ᱟᱯᱮ ᱯᱮ ᱧᱮᱞᱮᱜᱼᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱩᱫᱽᱲᱟ ᱵᱞᱚᱠ ᱨᱮᱭᱟᱜ ᱱᱚᱣᱟ ᱫᱚ ᱪᱩᱲᱟᱹᱢᱩᱲᱤ ᱜᱷᱟᱴ᱾ ᱡᱟᱦᱟᱸ ᱪᱩᱲᱟᱹᱢᱩᱲᱤ ᱜᱷᱟᱴ ᱨᱮ ᱛᱤᱸᱜᱩ ᱟᱠᱟᱱᱟ ᱛᱮᱦᱮᱧ ᱦᱟᱡᱟᱨ ᱦᱟᱡᱟᱨ ᱟᱵᱚ ᱵᱤᱧ ᱦᱟᱱᱟᱥ, ᱯᱟᱨᱠᱚᱢ ᱦᱟᱱᱟᱥ, ᱵᱟᱵᱮᱨ ᱦᱟᱱᱟᱥ ᱦᱚᱲ ᱛᱮᱠᱚ ᱵᱚᱸᱜᱟ ᱛᱟᱞᱟ ᱟᱠᱟᱱ ᱩᱱᱠᱩ ᱦᱚᱲ ᱛᱮᱦᱮᱧ ᱱᱚᱣᱟ ᱜᱷᱟᱴ ᱛᱮᱠᱚ ᱟᱹᱜᱩ ᱟᱠᱟᱫ ᱠᱚᱣᱟ᱾ ᱟᱹᱜᱤᱞ ᱦᱟᱯᱲᱟᱢ ᱠᱷᱚᱱ ᱟᱵᱚ ᱡᱟᱦᱟᱸ ᱢᱮᱱᱟᱜ ᱟᱹᱜᱩ ᱟᱠᱟᱫ ᱠᱚ ᱡᱟᱝ ᱵᱟᱦᱟ ᱫᱚᱵᱚᱱ ᱵᱚᱦᱮᱞ ᱜᱤᱰᱤ ᱠᱟᱜᱼᱟ᱾ ᱛᱮᱦᱮᱧ ᱚᱱᱟ ᱡᱟᱝ ᱵᱟᱦᱟ ᱵᱚᱦᱮᱞ ᱥᱟᱭ ᱥᱟᱭ ᱦᱟᱡᱟᱨ ᱦᱟᱡᱟᱨ ᱦᱚᱲ ᱠᱚ ᱦᱮᱡ ᱟᱠᱟᱱᱟ ᱱᱚᱣᱟ ᱪᱩᱲᱟᱹᱢᱩᱲᱤ ᱜᱷᱟᱴ ᱛᱮ᱾ ᱫᱤᱥᱚᱢ ᱯᱮᱲᱟ, ᱟᱯᱮ ᱠᱚ ᱱᱚᱣᱟ ᱪᱩᱲᱟᱹᱢᱩᱲᱤ ᱜᱨᱟᱣᱩᱱᱰ ᱡᱤᱨᱳ ᱨᱮᱞᱤᱧ ᱛᱤᱸᱜᱩ ᱟᱠᱟᱱᱟ᱾ ᱱᱚᱣᱟ ᱜᱨᱟᱣᱩᱱᱰ ᱡᱤᱨᱳ ᱨᱮ ᱛᱤᱸᱜᱩ ᱠᱟᱛᱮ ᱟᱹᱞᱤᱧ ᱜᱮ ᱳᱰᱤᱥᱟ ᱢᱚᱭᱩᱨᱵᱷᱚᱸᱡᱽ ᱩᱫᱽᱲᱟ ᱵᱞᱚᱠ ᱪᱩᱲᱟᱹᱢᱩᱲᱤ ᱜᱷᱟᱴ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱟᱹᱞᱤᱧᱟᱜ ᱩᱯᱨᱩᱢ ᱫᱚ, ᱟᱹᱞᱤᱧᱟᱜ ᱧᱩᱛᱩᱢ ᱫᱚ ᱢᱚᱦᱮᱥᱚᱨ ᱥᱚᱨᱮᱱ᱾ ᱟᱵᱚ ᱱᱚᱣᱟ ᱪᱩᱲᱟᱹᱢᱩᱱᱤ ᱛᱩᱯᱩᱱᱟᱭ ᱜᱷᱟᱴ ᱨᱤᱱᱤᱡ ᱟᱵᱚ ᱠᱚᱢᱤᱴᱤ ᱮᱰᱵᱷᱟᱭᱡᱟᱨ ᱠᱟᱱᱟᱞᱤᱧ᱾ ᱜᱚᱢᱠᱮ, ᱪᱩᱲᱟᱹᱢᱩᱱᱤ ᱜᱷᱟᱴ ᱫᱚ ᱛᱤᱥ ᱮᱛᱚᱦᱚᱵ ᱞᱮᱱᱟ? ᱱᱚᱣᱟ ᱪᱩᱲᱟᱹᱢᱩᱱᱤ ᱛᱩᱯᱩᱱᱟᱭ ᱜᱷᱟᱴ ᱫᱚ 1952 ᱥᱟᱞ ᱠᱷᱚᱱ ᱮᱦᱚᱵ ᱟᱠᱟᱱᱟ᱾ ᱩᱱ ᱥᱮᱨᱢᱟ ᱠᱷᱚᱱ ᱜᱮ ᱱᱤᱛ ᱫᱷᱟᱹᱵᱤᱡ ᱦᱚᱸ ᱱᱚᱜᱼᱚᱭ ᱦᱟᱯᱲᱟᱢ ᱠᱚᱣᱟᱜ ᱨᱟᱭᱨᱤᱛ ᱞᱮᱠᱟᱛᱮ ᱡᱟᱝ ᱵᱟᱦᱟ ᱛᱩᱯᱩ ᱦᱩᱭᱩᱜ ᱠᱟᱱᱟ, ᱡᱟᱹᱛᱨᱤ ᱠᱚᱦᱚᱸ ᱠᱚ ᱦᱤᱡᱩᱜ ᱥᱮᱱᱚᱜ ᱠᱟᱱᱟ᱾ ᱟᱹᱰᱤ ᱱᱟᱯᱟᱭ ᱜᱮ ᱦᱩᱭ ᱠᱟᱱᱟ᱾ ᱪᱩᱲᱟᱹᱢᱩᱱᱤ ᱟᱸᱡᱚᱢᱚᱜ ᱠᱟᱱᱟ, ᱪᱮᱫ ᱞᱟᱹᱜᱤᱫ ᱠᱚ ᱪᱩᱲᱟᱹᱢᱩᱱᱤ ᱜᱷᱟᱴ ᱠᱮᱜᱼᱟ? ᱛᱤᱱ ᱡᱚᱠᱷᱟ ᱦᱟᱯᱲᱟᱢ ᱠᱚ ᱱᱚᱰᱮ ᱟᱞᱮ ᱢᱟᱱᱤᱠᱯᱩᱨ, ᱥᱤᱫᱟᱢᱪᱚᱸᱫᱽᱨᱚᱯᱩᱨ, ᱡᱟᱢᱰᱷᱤᱭᱟᱹ, ᱠᱷᱚᱞᱟᱰᱤ, ᱱᱚᱣᱟ ᱠᱚᱨᱮᱱ ᱦᱟᱯᱲᱟᱢ ᱠᱚ ᱢᱤᱫ ᱮᱱᱟ᱾ ᱢᱤᱫ ᱠᱟᱛᱮ ᱱᱚᱰᱮ ᱠᱚ ᱪᱤᱱᱛᱟᱹ ᱠᱮᱜᱼᱟ, ᱱᱚᱰᱮ ᱢᱤᱫᱴᱟᱝ ᱛᱩᱯᱩᱱᱟᱹᱭ ᱜᱷᱟᱴ ᱵᱚᱱ ᱵᱮᱱᱟᱣ ᱞᱮᱠᱷᱟᱱ ᱱᱟᱯᱟᱭᱚᱜᱼᱟ᱾ ᱚᱱᱟᱛᱮ ᱩᱱᱠᱩ ᱞᱚᱫᱷᱟ ᱞᱟᱲᱮ ᱠᱷᱚᱱ, ᱦᱟᱱᱮ ᱚᱱᱛᱮ ᱨᱮ ᱢᱤᱫᱴᱟᱝ ᱢᱮᱱᱟᱜᱼᱟ, ᱴᱷᱟᱹᱠᱩᱨ ᱵᱟᱹᱰᱤ ᱠᱚᱣᱟᱜ ᱞᱚᱫᱷᱟ ᱞᱟᱲᱮ, ᱦᱳᱭ, ᱚᱸᱰᱮ ᱠᱷᱚᱱ, ᱦᱳᱭ, ᱵᱷᱤᱢᱠᱩᱸᱰ ᱥᱩᱨ, ᱚᱸᱰᱮ ᱠᱷᱚᱱ ᱫᱟᱜ ᱠᱚ ᱟᱹᱜᱩ ᱠᱮᱜᱼᱟ ᱱᱚᱰᱮ᱾ ᱱᱚᱰᱮ ᱟᱹᱜᱩ ᱠᱟᱛᱮ ᱱᱚᱰᱮ ᱠᱚ ᱥᱟᱹᱠᱷᱤ ᱥᱚᱵᱷᱟ ᱠᱮᱜᱼᱟ᱾ ᱟᱨ ᱡᱟᱦᱟᱸ ᱦᱤᱞᱳᱜ ᱦᱟᱸᱜ ᱠᱚ ᱡᱚᱵᱮᱭᱟ, ᱦᱟᱸᱜ ᱠᱚ ᱯᱷᱟᱭᱱᱟᱞ ᱠᱮᱜᱼᱟ, ᱜᱚᱴᱟ ᱯᱟᱲᱟ ᱨᱮᱱ ᱢᱟᱹᱡᱷᱤ ᱢᱟᱯᱟᱧᱡᱤ ᱠᱚ ᱱᱚᱰᱮ ᱠᱚ ᱥᱮᱴᱮᱨ ᱞᱮᱱᱟ᱾ ᱥᱮᱴᱮᱨ ᱮᱱᱟ ᱠᱚ, ᱥᱮᱴᱮᱨ ᱠᱟᱛᱮ ᱟᱫᱚ ᱚᱸᱰᱮ ᱠᱚ ᱢᱟᱹᱡᱷᱤ ᱢᱟᱯᱟᱧᱡᱤ ᱠᱚ ᱢᱮᱱ ᱠᱮᱜᱼᱟ, ᱟᱵᱚ ᱢᱟ ᱱᱚᱣᱟ ᱡᱟᱝ ᱵᱟᱦᱟ ᱵᱚᱦᱮᱞ ᱡᱟᱦᱟᱸ ᱵᱚᱱ ᱪᱟᱞᱟᱜᱼᱟ, ᱡᱟᱹᱛᱨᱤ ᱵᱚᱱ ᱡᱤᱞᱤᱧ ᱰᱟᱦᱟᱨ ᱵᱚᱱ ᱪᱟᱞᱟᱜᱼᱟ, ᱚᱸᱰᱮ ᱢᱟ ᱢᱩᱨᱢᱩ ᱦᱚᱲ ᱠᱚ ᱢᱟᱲᱟᱝᱚᱜᱼᱟ, ᱩᱱᱠᱩ ᱜᱮ ᱦᱟᱸᱜ ᱟᱹᱜᱩᱣᱟᱹᱱ ᱠᱚ ᱛᱟᱦᱮᱱᱟ, ᱱᱚᱣᱟ ᱟᱵᱚᱣᱟᱜ ᱨᱟᱭᱨᱤᱛ ᱨᱮ ᱢᱮᱱᱟᱜᱼᱟ᱾ ᱚᱱᱟᱛᱮ ᱱᱚᱰᱮ ᱠᱚ ᱧᱮᱞ ᱠᱮᱜᱼᱟ, ᱚᱠᱚᱭ ᱢᱟᱲᱟᱝ ᱵᱚᱱ ᱡᱚᱵᱮᱭᱟ, ᱚᱠᱚᱭ ᱢᱟᱲᱟᱝ ᱵᱚᱱ ᱡᱟᱝ ᱵᱟᱦᱟ ᱵᱚᱱ ᱵᱚᱦᱮᱞ ᱛᱟᱭᱟ᱾ ᱚᱸᱰᱮ ᱠᱷᱚᱱ ᱟᱠᱚ ᱠᱚ ᱜᱟᱞᱢᱟᱨᱟᱣ ᱢᱤᱫ ᱠᱮᱜᱼᱟ᱾ ᱟᱫᱚ ᱩᱱ ᱡᱚᱠᱷᱟᱜ ᱚᱱᱟ ᱫᱷᱤᱨᱤ ᱪᱟᱹᱣᱨᱟᱹ ᱢᱩᱨᱢᱩ ᱦᱚᱲ ᱡᱟᱦᱟᱸᱭ ᱠᱚ ᱦᱩᱭ ᱠᱚᱜᱼᱟ, ᱩᱱᱠᱩ ᱜᱮᱠᱚ ᱥᱟᱹᱜᱩᱱᱟ, ᱩᱱᱠᱩ ᱜᱮ ᱱᱚᱝᱠᱟᱱᱟᱜ ᱠᱟᱹᱢᱤ ᱠᱚ ᱠᱟᱹᱢᱤᱭᱟ᱾ ᱟᱫᱚ ᱚᱱᱠᱟᱱ ᱦᱚᱲ ᱚᱸᱰᱮ ᱠᱷᱚᱡᱽ ᱛᱚᱞᱟᱥ ᱦᱩᱭᱮᱱᱟ᱾ ᱚᱸᱰᱮ ᱠᱷᱚᱱ ᱡᱚᱛᱚ ᱠᱚ ᱠᱩᱯᱞᱤ ᱵᱟᱲᱟᱭᱮᱱᱟ, ᱚᱱᱠᱟ ᱜᱮ ᱥᱚᱨᱮᱱ ᱦᱚᱲ ᱠᱚ ᱠᱚ ᱧᱟᱢ ᱮᱱᱟ, ᱢᱩᱨᱢᱩ ᱦᱚᱲ ᱦᱚᱸᱠᱚ ᱧᱟᱢ ᱮᱱᱟ, ᱮᱴᱟᱜ ᱠᱷᱤᱞᱤ ᱠᱚ ᱠᱚ ᱧᱟᱢ ᱮᱱᱟ᱾ ᱢᱮᱱᱠᱷᱟᱱ ᱫᱷᱤᱨᱤ ᱪᱟᱹᱣᱨᱟᱹ ᱦᱚᱲ ᱫᱚ ᱢᱤᱫ ᱦᱚᱲᱮ ᱠᱚ ᱠᱩᱞᱤ ᱧᱟᱢ ᱠᱮᱫᱮᱭᱟ᱾ ᱩᱱᱤ ᱫᱚ ᱦᱩᱭᱩᱜ ᱠᱟᱱᱟ ᱨᱟᱡᱚ ᱦᱩᱭᱩᱜᱼᱟ, ᱠᱷᱚᱞᱟᱲᱤ ᱟᱹᱛᱩ ᱨᱤᱱᱤᱡ ᱨᱟᱡᱚ ᱵᱟᱹᱦᱩ ᱠᱚ ᱢᱮᱛᱟᱭᱟ᱾ ᱩᱱᱤᱭᱟᱜ ᱧᱩᱛᱩᱢ ᱫᱚ ᱪᱩᱲᱟᱹᱢᱩᱱᱤ ᱛᱟᱦᱮᱸ ᱠᱟᱱᱟ᱾ ᱚᱱᱟ ᱡᱮᱛᱮ ᱠᱚ ᱜᱚᱴᱟᱞ ᱠᱮᱜᱼᱟ, ᱛᱚᱵᱮ ᱱᱩᱭ ᱜᱮᱵᱚᱱ, ᱱᱩᱭᱟᱜ ᱡᱟᱝ ᱵᱟᱦᱟ ᱜᱮ ᱯᱩᱭᱞᱩ ᱫᱚᱵᱚᱱ ᱵᱚᱦᱮᱞᱟ᱾ ᱚᱱᱟᱛᱮ ᱚᱱᱟ ᱜᱷᱟᱴ ᱠᱚ ᱟᱬᱜᱚᱭᱮᱱᱟ᱾ ᱜᱷᱟᱴ ᱟᱬᱜᱚ ᱠᱟᱛᱮ ᱟᱫᱚ ᱪᱩᱲᱟᱹᱢᱩᱱᱤ ᱛᱩᱯᱩᱱᱟᱹᱭ ᱜᱷᱟᱴ ᱦᱤᱨᱞᱟᱹ ᱠᱟᱛᱮ ᱩᱱᱤᱜᱮ ᱯᱩᱭᱞᱩ ᱫᱚᱠᱚ ᱡᱚᱵᱮ ᱠᱮᱫᱮᱭᱟ᱾ ᱩᱱ ᱡᱚᱠᱷᱟᱜ ᱠᱷᱚᱱ ᱜᱮ ᱱᱚᱣᱟ ᱛᱩᱯᱩᱱᱟᱹᱭ ᱜᱷᱟᱴ ᱫᱚ ᱪᱩᱲᱟᱹᱢᱩᱱᱤ ᱛᱩᱯᱩᱱᱟᱹᱭ ᱜᱷᱟᱴ ᱧᱩᱛᱩᱢ ᱮᱱᱟ᱾ ᱟᱨ ᱢᱤᱫᱴᱟᱝ ᱠᱟᱛᱷᱟ᱾ ᱦᱳᱭ, ᱱᱚᱰᱮ ᱫᱚ ᱟᱵᱚᱣᱟᱜ ᱞᱟᱠᱪᱟᱨ ᱨᱮ ᱢᱮᱱᱟᱜᱼᱟ, ᱡᱟᱱᱟᱢ ᱡᱚᱦᱚᱜ ᱡᱟᱦᱟᱸ ᱠᱚᱲᱟ ᱵᱟᱠᱚ ᱥᱮᱴᱮᱨᱚᱜᱼᱟ ᱟᱨ ᱫᱚᱦᱚᱱ ᱵᱮᱲᱟ ᱨᱮ ᱠᱩᱲᱤ ᱵᱟᱠᱚ ᱥᱮᱴᱮᱨᱚᱜᱼᱟ᱾ ᱚᱱᱠᱟᱜᱮ ᱡᱟᱝ ᱵᱟᱦᱟ ᱵᱚᱦᱮᱞ ᱡᱚᱠᱷᱟᱜ ᱦᱚᱸ ᱟᱫᱚ ᱠᱩᱲᱤ ᱥᱮᱱᱚᱜ ᱫᱚ ᱢᱟᱱᱟ ᱜᱮᱭᱟ᱾ ᱟᱫᱚ ᱢᱟᱲᱟᱝ ᱠᱷᱚᱱ ᱜᱮ, ᱩᱱ ᱡᱚᱠᱷᱟᱜ ᱠᱷᱚᱱ ᱜᱮ ᱱᱚᱝᱠᱟ ᱦᱟᱯᱲᱟᱢ ᱠᱚ ᱨᱟᱭᱨᱤᱛ ᱠᱚ ᱛᱚᱞ ᱟᱹᱜᱩ ᱟᱠᱟᱫᱼᱟ᱾ ᱟᱫᱚ ᱠᱩᱲᱤ ᱦᱚᱯᱚᱱ ᱫᱚ ᱱᱚᱣᱟ ᱠᱚᱨᱮ ᱫᱷᱟᱹᱵᱤᱡ ᱫᱚᱠᱚ ᱥᱮᱴᱮᱨᱚᱜᱼᱟ, ᱢᱮᱱᱠᱷᱟᱱ ᱚᱱᱟ ᱡᱟᱝ ᱵᱟᱦᱟ ᱛᱩᱯᱩ ᱫᱚ ᱵᱟᱠᱚ ᱧᱮᱞ ᱫᱟᱲᱮᱭᱟᱜᱼᱟ᱾ ᱵᱚᱸᱜᱟ ᱵᱷᱳᱜᱽ ᱦᱚᱸ ᱫᱤᱠᱩ ᱵᱮᱱᱟᱣᱟᱜ ᱫᱚ ᱱᱚᱰᱮ ᱵᱟᱝ ᱵᱚ ᱞᱟᱜᱟᱣᱟ, ᱚᱲᱟᱜ ᱨᱮᱭᱟᱜ ᱚᱱᱟ᱾ ᱦᱚᱸ, ᱟᱞᱮ ᱱᱚᱣᱟ ᱫᱚ ᱱᱚᱝᱠᱟ ᱨᱟᱭᱨᱤᱛ ᱞᱮ ᱫᱚᱦᱚ ᱟᱠᱟᱫᱼᱟ, ᱟᱵᱚ ᱦᱟᱯᱲᱟᱢ ᱠᱚ ᱵᱟᱠᱷᱨᱟ ᱫᱚ ᱛᱤ ᱛᱮᱭᱟᱜ ᱵᱮᱱᱟᱣᱟᱜ ᱛᱟᱵᱮᱱ ᱠᱤ ᱞᱟᱹᱰᱩ ᱚᱲᱟᱜ ᱨᱮᱭᱟᱜ ᱡᱟᱦᱟᱸ, ᱟᱨ ᱥᱟᱨᱡᱚᱢ ᱥᱟᱠᱟᱢ ᱨᱮᱭᱟᱜ ᱥᱟᱨᱡᱚᱢ ᱛᱮᱦᱮᱧ ᱨᱮᱱᱟᱜ ᱢᱟᱨᱟᱝ ᱯᱮᱲᱟ ᱟᱛᱳ ᱢᱟᱹᱡᱷᱤ ᱥᱟᱨ, ᱟᱛᱟᱝ ᱫᱟᱨᱟᱢ ᱥᱟᱨ ᱠᱚ ᱥᱟᱹᱜᱩᱱ ᱠᱚ᱾ ᱛᱮᱦᱮᱧ ᱢᱚᱬᱮ ᱢᱟᱹᱡᱷᱤ ᱟᱛᱟᱝ ᱫᱟᱨᱟᱢ ᱥᱟᱨ ᱠᱚ ᱥᱟᱹᱜᱩᱱ ᱠᱚ᱾ ᱛᱮᱦᱮᱧ ᱨᱮ ᱢᱚᱬᱮ ᱢᱟᱹᱡᱷᱤ ᱟᱛᱟᱝ ᱫᱟᱨᱟᱢ ᱥᱟᱨ ᱠᱚ ᱥᱟᱹᱜᱩᱱ ᱠᱚ᱾ ᱛᱮᱦᱮᱧ ᱢᱚᱬᱮ ᱢᱟᱹᱡᱷᱤ ᱟᱛᱟᱝ ᱫᱟᱨᱟᱢ ᱥᱟᱨ ᱠᱚ ᱥᱟᱹᱜᱩᱱ ᱠᱚ᱾ ᱛᱮᱦᱮᱧ ᱨᱮ ᱢᱚᱬᱮ ᱢᱟᱹᱡᱷᱤ ᱟᱛᱟᱝ ᱫᱟᱨᱟᱢ ᱥᱟᱨ ᱠᱚ ᱥᱟᱹᱜᱩᱱ ᱠᱚ᱾ ᱛᱮᱦᱮᱧ ᱢᱟᱨᱟᱝ ᱯᱮᱲᱟ ᱟᱛᱳ ᱢᱟᱹᱡᱷᱤ ᱟᱛᱟᱝ ᱫᱟᱨᱟᱢ ᱥᱟᱨ ᱠᱚ ᱥᱟᱹᱜᱩᱱ ᱠᱚ᱾ ᱥᱟᱠᱨᱟᱛ ᱯᱚᱨᱚᱵᱽ ᱟᱨ ᱱᱟᱣᱟ ᱥᱮᱨᱢᱟ ᱟᱛᱟᱝ ᱫᱟᱨᱟᱢ ᱞᱟᱥᱟᱲᱦᱮᱫ ᱛᱮ ᱯᱚᱪᱷᱤᱢ ᱵᱟᱝᱞᱟ ᱯᱚᱱᱚᱛ ᱯᱚᱪᱷᱤᱢ ᱢᱮᱫᱤᱱᱤᱯᱩᱨ ᱨᱮᱭᱟᱜ ᱜᱚᱲᱵᱮᱛᱟ 3 ᱱᱚᱢᱵᱚᱨ ᱵᱞᱚᱠ ᱨᱮᱭᱟᱜ ᱵᱟᱜᱟᱠᱩᱞᱤᱭᱟᱹ ᱟᱛᱳ ᱨᱮ ᱞᱟᱠᱪᱟᱨ ᱟᱨ ᱠᱷᱮᱞᱳᱰ ᱦᱮᱯᱨᱟᱣ ᱟᱠᱷᱲᱟ ᱥᱟᱯᱲᱟᱣ ᱞᱮᱫᱟ ᱠᱚ ᱯᱟᱨᱚᱢᱮᱱ 16 ᱡᱟᱱᱩᱣᱟᱨᱤ ᱢᱮᱱᱫᱚ ᱦᱚᱞᱟ᱾ ᱮᱱᱦᱤᱞᱳᱜ ᱠᱞᱟᱵᱽ ᱯᱟᱦᱴᱟ ᱠᱷᱚᱱᱟᱜ ᱡᱩᱫᱟᱹ ᱡᱩᱫᱟᱹ ᱞᱮᱠᱟᱱ ᱠᱟᱹᱢᱤ ᱦᱚᱨᱟ ᱠᱚ ᱥᱟᱯᱲᱟᱣ ᱞᱮᱫᱟ᱾ ᱚᱱᱟ ᱠᱚ ᱢᱩᱫᱽᱨᱮ ᱱᱟᱣᱟ ᱥᱮᱨᱢᱟ ᱨᱮ ᱢᱟᱹᱡᱷᱤ ᱢᱟᱯᱟᱡᱤ ᱠᱚ ᱥᱟᱶᱛᱮ ᱠᱞᱟᱵᱽ ᱨᱮᱱ ᱮᱰᱵᱷᱟᱭᱥᱟᱨᱤ ᱠᱚᱢᱤᱴᱤ ᱥᱚᱦᱮᱫ ᱠᱚ ᱱᱟᱣᱟ ᱞᱩᱜᱽᱲᱤ ᱞᱟᱯᱚ ᱛᱮᱠᱚ ᱟᱛᱟᱝ ᱫᱟᱨᱟᱢ ᱠᱮᱫ ᱠᱚᱣᱟ᱾ ᱵᱚᱭᱮᱥ ᱟᱠᱟᱱ ᱯᱩᱨᱩᱫᱷᱩᱞ ᱠᱚ ᱥᱟᱶᱛᱮ ᱨᱟᱺᱰᱤ ᱟᱭᱳ ᱦᱚᱲ ᱠᱚ ᱨᱟᱵᱟᱝ ᱫᱤᱱ ᱨᱮᱭᱟᱜ ᱞᱩᱜᱽᱲᱤ ᱞᱟᱯᱚ ᱠᱚ ᱮᱢ ᱪᱟᱞᱟᱫ ᱠᱚᱣᱟ᱾ ᱦᱩᱰᱤᱧ ᱦᱩᱰᱤᱧ ᱜᱤᱫᱟᱹᱨ ᱠᱚ ᱞᱟᱹᱜᱤᱫ ᱥᱟᱯᱲᱟᱣ ᱞᱮᱱᱟ ᱪᱤᱛᱟᱹᱨ ᱟᱝᱠᱚᱱ ᱦᱮᱯᱨᱟᱣ, ᱥᱟᱱᱛᱟᱲᱤ ᱚᱬᱦᱮ ᱯᱟᱲᱦᱟᱣ, ᱟᱹᱞᱩ ᱫᱟᱹᱲ, ᱵᱤᱥᱠᱩᱴ ᱫᱟᱹᱲ ᱮᱢᱟᱱ ᱮᱢᱟᱱ᱾ ᱠᱞᱟᱵᱽ ᱨᱮᱱ ᱯᱟᱨᱥᱮᱛ ᱥᱤᱵᱩᱞᱟᱞ ᱢᱩᱨᱢᱩ ᱫᱟᱨᱟᱭ ᱠᱟᱱ 2025 ᱥᱟᱞᱮ ᱢᱩᱫᱽᱨᱮ ᱢᱤᱥᱚᱱ ᱚᱞᱪᱤᱠᱤ ᱡᱚᱥ ᱨᱮ ᱥᱮᱴᱮᱨᱚᱜ ᱞᱟᱹᱜᱤᱫ ᱥᱟᱱᱟᱢ ᱠᱚᱭ ᱫᱩ ᱫᱮᱞᱟᱣᱟᱫ ᱠᱚᱣᱟ᱾ ᱛᱷᱟᱭᱚ ᱠᱚᱯᱮ, ᱛᱷᱟᱭᱚ ᱠᱚᱯᱮ, ᱟᱹᱰᱤ ᱢᱚᱡᱽ ᱠᱚ ᱫᱟᱹᱲ ᱫᱟᱠᱚ, ᱛᱷᱟᱭᱚ ᱠᱚᱯᱮ᱾ ᱥᱟᱵ ᱠᱚᱯᱮ, ᱥᱟᱵ ᱠᱚᱯᱮ᱾ ᱛᱤᱱ ᱡᱚᱱ, ᱱᱩᱠᱩ ᱛᱤᱱ ᱡᱚᱱ᱾ ᱦᱟᱯᱮ, ᱦᱟᱯᱮ᱾ ᱤᱧ ᱜᱮ ᱫᱷᱨᱩᱵᱚᱡᱳᱛᱤ ᱥᱚᱨᱮᱱ᱾ ᱤᱧ ᱟᱵᱚ ᱥᱟᱱᱟᱢ ᱠᱚ ᱢᱤᱫᱴᱟᱝ ᱚᱱᱚᱬᱦᱮᱧ ᱞᱟᱹᱭ ᱟᱸᱡᱚᱢ ᱟᱵᱚᱱ ᱠᱟᱱᱟ᱾ ᱱᱚᱣᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱹᱣᱨᱩ᱾ ᱚᱱᱚᱞᱤᱭᱟᱹ ᱠᱷᱮᱨᱣᱟᱞ ᱥᱚᱨᱮᱱ᱾ ᱥᱟᱶᱛᱟ ᱛᱟᱞᱟ ᱴᱷᱟᱶ ᱫᱚ ᱤᱧᱟᱹᱜ, ᱪᱮᱞᱮ ᱦᱚᱸ ᱵᱟᱠᱚ ᱵᱟᱫ ᱠᱮᱫ ᱛᱤᱧᱟᱹ᱾ ᱦᱚᱲᱢᱚ ᱵᱩᱵᱩᱞ ᱫᱟᱲᱮ ᱢᱮᱱᱟᱜ, ᱢᱚᱱ ᱦᱚᱸ ᱢᱮᱱᱟᱜ ᱡᱷᱚᱛᱚ ᱢᱚᱦᱚᱱᱟ᱾ ᱤᱧ ᱫᱚ ᱠᱟᱹᱱᱟᱹᱧ ᱪᱟᱠᱷᱟ ᱪᱩᱸᱰᱩᱡ, ᱠᱟᱹᱢᱤ ᱤᱧᱟᱹᱜ ᱦᱚᱲ ᱜᱮ ᱢᱩᱠᱩᱡ, ᱴᱷᱟᱶ ᱫᱚ ᱤᱧᱟᱹᱜ ᱮᱱᱛᱮ ᱨᱮᱦᱚᱸ ᱚᱲᱟᱜ ᱠᱚᱪᱟᱨᱮ᱾ ᱫᱩᱞᱟᱹᱲ ᱠᱟᱛᱮ ᱤᱧ ᱥᱚᱞᱚᱝᱚᱜᱼᱟ ᱦᱚᱲᱟᱜ ᱢᱚᱪᱟᱨᱮ᱾ ᱯᱮᱲᱟ ᱯᱟᱹᱲᱦᱟᱹᱣᱟᱜ ᱢᱚᱱᱤᱧ ᱫᱚᱦᱚᱭ, ᱜᱩᱡᱩᱜ ᱢᱟᱲᱟᱝ ᱤᱧ ᱜᱤᱧ ᱦᱚᱦᱚᱭ, ᱜᱩᱡᱩᱜ ᱵᱩᱨᱩ ᱠᱟᱹᱢᱤ ᱠᱚᱦᱚᱸ ᱨᱚᱠᱟ ᱤᱧ ᱜᱤᱧ ᱥᱩᱥᱟᱹᱨ᱾ ᱚᱱᱟ ᱛᱮᱠᱚ ᱦᱚᱦᱚᱣᱟᱹᱧᱟ ᱤᱧ ᱫᱚ ᱢᱟᱛᱠᱚᱢ ᱢᱩᱸᱜᱟᱹᱨ᱾ ᱵᱩᱞᱩᱝ ᱢᱟᱹᱨᱤᱪ ᱯᱮᱸᱭᱟᱡᱽ ᱵᱟᱝᱠᱷᱟᱱ ᱪᱟᱠᱷᱱᱟ ᱡᱮᱞ ᱪᱟᱴ, ᱤᱧ ᱟᱛᱮ ᱪᱚᱜ ᱪᱮᱨᱮᱡ ᱨᱟᱹᱥᱠᱟᱹ ᱟᱹᱰᱤ ᱪᱷᱟᱴ᱾ ᱥᱟᱹᱨᱤ ᱛᱤᱱᱟᱹᱜ ᱨᱟᱹᱥᱠᱟᱹ ᱛᱤᱧ, ᱜᱮᱞᱟᱥ ᱜᱮᱞᱟᱥ ᱠᱚ ᱥᱚᱞᱚᱝᱤᱧ, ᱤᱧ ᱵᱚᱨᱚ ᱥᱚᱨᱚ ᱵᱚᱨᱚ ᱞᱟᱸᱫᱟ ᱠᱟᱛᱮ ᱤᱧ ᱡᱚᱢᱟ᱾ ᱢᱮᱱᱟᱜ ᱜᱮᱭᱟ ᱞᱟᱡ ᱠᱟᱴᱟ ᱵᱚᱦᱚᱜ ᱠᱤᱰᱱᱤ ᱠᱚᱢᱟ᱾ ᱜᱩᱲ ᱢᱟᱛᱠᱚᱢ ᱪᱟᱣᱞᱮ ᱤᱭᱩᱨᱤᱭᱟᱹ, ᱛᱮᱭᱟᱨ ᱦᱩᱭ ᱤᱧ ᱫᱚ ᱞᱟᱹᱣᱲᱤᱭᱟᱹ, ᱡᱤᱭᱚᱱ ᱰᱷᱚᱸᱜᱟ ᱰᱤᱜᱚ ᱰᱚᱜᱚ ᱤᱧ ᱜᱮ ᱞᱟᱜᱟᱭᱟᱹᱧ, ᱢᱟᱹᱱᱢᱤ ᱠᱚᱣᱟᱜ ᱥᱮᱨᱪᱟᱣ ᱨᱮ ᱤᱧ ᱜᱮ ᱪᱟᱵᱟᱭᱟᱹᱧ᱾ ᱠᱟᱹᱢᱤ ᱞᱟᱸᱜᱟ ᱦᱚᱲ ᱠᱚᱣᱟᱜ ᱞᱟᱸᱜᱟ ᱤᱧᱤᱧ ᱪᱟᱵᱟᱭᱟ, ᱦᱚᱲᱢᱚ ᱨᱮᱱᱟᱜ ᱢᱟᱭᱟᱢ ᱠᱩᱰᱤ ᱫᱤᱵᱽᱵᱤ ᱤᱧᱤᱧ ᱪᱟᱠᱷᱟᱭᱟ᱾ ᱦᱚᱲ ᱠᱚ ᱵᱩᱞᱚᱜ, ᱤᱧ ᱦᱚᱸᱧ ᱟᱹᱥᱩᱞᱚᱜ, ᱴᱷᱮᱠ ᱴᱷᱮᱠ ᱜᱤᱧ ᱞᱟᱸᱫᱟᱭᱟ᱾ ᱤᱧᱟᱜ ᱫᱩᱞᱟᱹᱲ ᱩᱱᱟᱹᱜ ᱡᱤᱭᱟᱹᱲ, ᱢᱚᱱᱮ ᱛᱟᱠᱚ ᱜᱤᱧ ᱪᱷᱟᱸᱫᱟᱭᱟ᱾ ᱵᱟᱪᱷᱲᱟ ᱵᱟᱪᱷᱲᱟ ᱠᱚᱲᱟ ᱠᱚᱦᱚᱸ ᱱᱟᱦᱟᱜ ᱫᱚᱢᱮ ᱠᱚ ᱠᱩᱥᱤᱭᱟᱹᱧ᱾ ᱯᱤᱱᱴᱩᱞ ᱯᱚᱠᱮᱴ ᱡᱷᱚᱞᱟ ᱠᱚᱨᱮ ᱠᱚ ᱥᱚ ᱜᱮ ᱩᱠᱩ ᱠᱟᱹᱧ᱾ ᱯᱟᱛᱟ ᱯᱚᱨᱚᱵᱽ ᱵᱷᱩᱞᱟᱹᱴ ᱨᱮᱫᱚ ᱤᱧ ᱜᱮ ᱥᱚᱨᱮᱥ ᱨᱮ᱾ ᱛᱤᱱᱟᱹᱜ ᱢᱚᱡᱽ ᱠᱚ ᱥᱟᱡᱟᱣ ᱠᱟᱹᱧᱟ ᱤᱧ ᱫᱚ ᱛᱷᱟᱨᱮ ᱛᱷᱟᱨᱮ᱾ ᱪᱟᱹᱠᱨᱤ ᱠᱚᱲᱟ, ᱚᱞᱚᱜ ᱠᱚᱲᱟ, ᱠᱩᱥᱤ ᱫᱚ ᱟᱨᱟᱜ ᱨᱚᱝ, ᱚᱱᱟ ᱵᱮᱜᱚᱨ ᱵᱟᱠᱚ ᱮᱱᱮᱡ ᱯᱟᱛᱟ ᱯᱚᱨᱚᱵᱽ ᱫᱚᱝ᱾ ᱨᱟᱹᱥᱠᱟᱹᱧ ᱥᱟᱨᱥᱟᱣ, ᱦᱚᱲᱢᱚᱧ ᱠᱷᱟᱨᱵᱟᱣ, ᱵᱩᱡᱽ ᱜᱮ ᱵᱟᱠᱚ ᱧᱟᱢᱟ᱾ ᱦᱚᱲᱢᱚ ᱵᱷᱤᱛᱤᱨ ᱨᱮ ᱜᱷᱚᱞᱴᱟᱣ ᱠᱟᱛᱮ ᱞᱟᱸᱫᱟ ᱥᱩᱯᱩᱲᱤᱭᱟᱹ ᱫᱚ ᱜᱩᱡᱩᱜ ᱟᱠᱚ ᱵᱤᱧ ᱜᱮᱨ ᱛᱮᱜᱮ, ᱢᱟᱛᱟᱞ ᱦᱚᱸᱠᱚ ᱜᱩᱡᱩᱜ ᱥᱟᱹᱨᱤᱜᱮ ᱯᱟᱹᱣᱨᱟᱹ ᱦᱟᱺᱰᱤ ᱛᱮᱜᱮ᱾ ᱤᱧ ᱫᱚ ᱡᱚᱢᱨᱟᱡᱽ, ᱮᱱᱛᱮ ᱨᱮᱦᱚᱸ ᱤᱧ ᱥᱟᱶ ᱜᱮᱠᱚ ᱜᱟᱛᱮ᱾ ᱯᱟᱛᱟ ᱯᱚᱨᱚᱵᱽ ᱥᱟᱡᱟᱣ ᱵᱟᱡᱟᱣ ᱪᱮᱫ ᱴᱷᱤᱠ ᱠᱚ ᱯᱟᱱᱛᱮ᱾ ᱤᱧ ᱠᱷᱟᱹᱛᱤᱨ ᱜᱮ ᱥᱩᱨᱤ ᱢᱚᱦᱟᱡᱚᱱ ᱦᱟᱥᱟ ᱠᱚᱫᱚ ᱠᱚ ᱨᱮᱡ ᱟᱱ᱾ ᱤᱧ ᱠᱷᱟᱹᱛᱤᱨ ᱜᱮ ᱱᱟᱦᱟᱜ ᱦᱚᱲ ᱫᱚ ᱢᱤᱪᱷᱤᱞ ᱨᱮᱠᱚ ᱥᱮᱱᱚᱜ ᱠᱟᱱ᱾ ᱨᱮᱸᱜᱮᱡ ᱱᱟᱪᱟᱨ ᱢᱚᱱᱛᱨᱤ, ᱰᱟᱠᱛᱟᱨ, ᱚᱱᱚᱞᱤᱭᱟᱹ, ᱥᱩᱥᱟᱹᱨᱤᱭᱟᱹ, ᱢᱟᱹᱡᱷᱤ, ᱜᱚᱰᱮᱛ, ᱯᱟᱨᱜᱟᱱᱟ, ᱯᱟᱨᱥᱮᱛ, ᱥᱩᱯᱩᱨᱤᱭᱟᱹ, ᱦᱩᱞᱜᱟᱹᱨᱤᱭᱟᱹ᱾ ᱵᱟᱠᱚ ᱟᱹᱲᱤᱥᱟᱹᱧ, ᱫᱚᱢᱮ ᱠᱚ ᱠᱩᱥᱤᱭᱟᱹᱧ, ᱞᱟᱸᱫᱟ ᱜᱮ ᱥᱟᱱᱟᱧᱟ᱾ ᱜᱚᱜᱚᱡ ᱜᱤᱭᱟᱹᱧ ᱵᱟᱲᱟᱭ ᱛᱩᱞᱩᱡ ᱵᱟᱠᱚ ᱢᱟᱱᱟᱧᱟ᱾ ᱠᱟᱡᱮ ᱵᱷᱚᱡᱮ ᱢᱚᱱ ᱚᱠᱚᱭᱮ ᱥᱮᱡ ᱛᱟᱠᱚ, ᱜᱚᱡᱚᱜ ᱢᱟᱲᱟᱝ ᱚᱱᱟ ᱛᱮᱜᱮ ᱤᱧ ᱜᱮᱠᱚ ᱠᱷᱚᱡᱤᱧᱟ᱾ ᱤᱧ ᱜᱮ ᱵᱷᱤᱞᱮᱱ, ᱤᱧ ᱜᱮ ᱦᱤᱨᱳ, ᱥᱟᱶᱛᱟ ᱛᱟᱞᱟ ᱨᱮᱫᱚ ᱤᱧ ᱜᱤᱧ ᱮᱦᱚᱵ, ᱤᱧ ᱜᱤᱧ ᱢᱩᱪᱟᱹᱫ ᱡᱤᱭᱚᱱ ᱜᱟᱲᱟᱝ ᱫᱚ, ᱡᱤᱭᱚᱱ ᱜᱟᱲᱟᱝ ᱫᱚ᱾ दबा दिया है। एक बार फिर से सुंदर टैकल, वाह। क्या आज यहाँ खेल का प्रदर्शन। वाह। बल्दिया की ओर से। अच्छा क्रॉस, सुंदर क्रॉस, एक बार फिर से वहाँ पर, लेकिन पोजीशन पर नहीं ले पाए वहाँ पर। ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱟᱡᱽᱢᱚᱦᱚᱞ ᱯᱚᱨᱤᱡᱳᱡᱚᱱᱟ ᱮᱞᱟᱠᱟ ᱨᱮᱭᱟᱜ ᱵᱟᱸᱥᱰᱤᱦᱟ ᱨᱮ ᱥᱤᱫᱩ ᱠᱟᱹᱱᱦᱩ ᱢᱮᱢᱳᱨᱤᱭᱟᱞ ᱠᱞᱟᱵᱽ ᱵᱟᱸᱥᱰᱤᱦᱟ ᱦᱚᱛᱮᱛᱮ ᱥᱚᱦᱨᱟᱭ ᱯᱚᱨᱚᱵᱽ ᱞᱟᱥᱟᱲᱦᱮᱫ ᱛᱮ ᱵᱟᱨ ᱢᱟᱦᱟᱨᱤ ᱯᱷᱩᱴᱵᱚᱞ ᱠᱷᱮᱞᱳᱰ ᱦᱮᱯᱨᱟᱣ ᱦᱩᱭ ᱥᱟᱹᱛ ᱮᱱᱟ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ECIL ᱠᱷᱮᱛᱨᱤᱭᱚ ᱯᱨᱚᱵᱚᱱᱫᱷᱚᱠ ᱚᱱᱩᱯᱚᱢ ᱫᱚᱛᱛᱚ᱾ ᱯᱷᱟᱭᱱᱮᱞ ᱠᱷᱮᱞᱳᱰ ᱫᱚ ᱤᱢᱞᱤ ᱵᱟᱡᱟᱨ ᱯᱟᱹᱠᱩᱲ ᱟᱨ FC ᱠᱚᱨᱢᱟᱴᱟᱲ ᱫᱚᱞ ᱢᱩᱫᱽᱨᱮ ᱦᱩᱭᱱᱟ᱾ ᱵᱟᱱᱟᱨ ᱫᱚᱞ ᱜᱮ ᱟᱹᱰᱤ ᱵᱷᱟᱹᱞᱤ ᱠᱤᱱ ᱠᱷᱮᱞᱳᱰ ᱞᱮᱫᱟ, ᱢᱮᱱᱠᱷᱟᱱ ᱠᱷᱮᱞᱳᱰ ᱫᱚ ᱯᱮᱱᱟᱞᱴᱤ ᱛᱟᱞᱟᱛᱮ ᱢᱤᱢᱟᱝᱥᱟᱭᱮᱱᱟ᱾ ᱚᱱᱟᱨᱮ ᱤᱢᱞᱤ ᱵᱟᱡᱟᱨ ᱯᱟᱹᱠᱩᱲ ᱫᱚ FC ᱠᱚᱨᱢᱟᱴᱟᱲ ᱦᱟᱨᱟᱣ ᱠᱟᱛᱮ 60,000 ᱴᱟᱠᱟ ᱥᱤᱨᱯᱟᱹᱭ ᱦᱟᱢᱮᱴ ᱠᱮᱫᱟ᱾ ᱫᱚᱥᱟᱨ ᱥᱤᱨᱯᱟᱹ ᱞᱮᱠᱟᱛᱮ FC ᱠᱚᱨᱢᱟᱴᱟᱲ ᱫᱚ 50,000 ᱴᱟᱠᱟᱭ ᱧᱟᱢ ᱠᱮᱫᱟ᱾ ᱢᱟᱹᱱᱟᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱩᱠᱷᱤᱭᱟᱹ ᱥᱚᱦᱟᱜᱤᱱᱤ ᱢᱟᱨᱟᱱᱰᱤ, ᱜᱨᱟᱢ ᱯᱨᱚᱫᱷᱟᱱ ᱚᱱᱯᱟ ᱠᱤᱥᱠᱩ, ᱪᱩᱱᱱᱩ ᱢᱩᱨᱢᱩ, ᱡᱟᱠᱤᱨ ᱟᱱᱥᱟᱨᱤ, ᱵᱤᱥᱱᱩ ᱛᱮᱣᱟᱨᱤ ᱥᱟᱶᱛᱮ ECIL ᱨᱮᱱ ᱪᱮᱛᱟᱱ ᱛᱷᱚᱠ ᱨᱮᱱ ᱚᱯᱷᱤᱥᱟᱨ ᱠᱚ᱾ डिस्ट्रीब्यूट करेंगे, आएंगे। प्रधान साहब आएंगे। इमली बाजार पाकुड़ के लिए सीधे फर्स्ट प्राइज 60,000 रुपये का नगद इनाम। आप लोग देख सकते हैं, सीधे लाइव तस्वीर देख सकते हैं, पूरे देशवासियों को दिखाया जा रहा है आंखों देखी चैनल के द्वारा सीधे लाइव तस्वीर। 60,000 रुपये का इमली बाजार पाकुड़ के मिला फर्स्ट प्राइज, 60,000 रुपये का। बस वालों ने तो पैसा।